ᱵᱚᱛᱚᱨ ᱮᱱᱟᱢ ᱵᱟ? ᱚᱠᱟᱛᱮᱢ ᱦᱮᱡ ᱟᱠᱟᱱᱟ? ᱤᱧᱟᱹᱜ ᱜᱚᱲᱚᱢ ᱧᱮᱞᱛᱮ ᱟᱹᱨᱥᱤ ᱨᱮᱢ ᱵᱚᱛᱚᱨ ᱮᱱᱟ᱾ ᱚᱱᱟ ᱜᱮᱞᱮ ᱪᱤᱠᱟᱹᱛᱮ ᱢᱮᱫᱦᱟ ᱵᱟᱨᱭᱟ ᱮᱱᱛᱮ? ᱵᱟᱨᱭᱟ ᱮᱱᱟ ᱪᱤᱠᱟᱹᱛᱮ ᱵᱟ? ᱦᱳᱭ᱾ ᱟᱫᱚᱧ ᱧᱮᱞ ᱠᱮᱫ ᱠᱚᱣᱟ ᱚᱲᱟᱜ ᱨᱮ ᱪᱤᱞᱤ ᱦᱚᱸ ᱵᱟᱹᱱᱩᱜ ᱠᱚᱣᱟ᱾ ᱤᱧ ᱫᱚᱧ ᱯᱟᱨᱚᱢᱚᱜ ᱠᱟᱱ, ᱦᱚᱨᱛᱮᱧ ᱯᱟᱨᱚᱢᱚᱜ ᱠᱟᱱ, ᱡᱩᱞᱤ ᱠᱟᱛᱷᱟ ᱵᱩᱡᱷᱟᱹᱣ ᱢᱮ᱾ ᱦᱮᱸ, ᱦᱮᱸ᱾ ᱦᱚᱨᱛᱮ ᱤᱧ ᱫᱚᱧ ᱯᱟᱨᱚᱢᱚᱜ ᱠᱟᱱ ᱛᱟᱦᱮᱸᱫ᱾ ᱦᱮᱸ, ᱦᱮᱸ᱾ ᱟᱫᱚᱧ ᱧᱮᱞ ᱠᱮᱫ ᱢᱮᱭᱟ ᱮᱠᱞᱟ ᱜᱮ ᱱᱚᱜᱼᱚᱭ ᱱᱚᱣᱟ ᱠᱚᱨᱮᱢ ᱥᱚᱵᱚᱜ ᱵᱟᱲᱟᱜ ᱠᱟᱱᱟ, ᱱᱚᱣᱟ ᱦᱚᱴᱚᱨᱚᱜ ᱠᱟᱱᱟ, ᱚᱱᱟ ᱢᱮᱫ ᱢᱮᱫ ᱛᱮ ᱪᱮᱫ ᱠᱟᱹᱴᱷᱤ ᱛᱮ ᱦᱟᱯᱮ, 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 ᱪᱮᱫ ᱛᱟᱢ ᱚᱱᱟ ᱫᱚ? ᱱᱚᱣᱟ ᱵᱟ? ᱦᱮᱸ? ᱟᱭᱵᱨᱳ᱾ ᱯᱮᱱᱥᱤᱞ? ᱟᱭᱵᱨᱳ᱾ ᱯᱮᱱᱥᱤᱞ ᱛᱮ ᱤᱧ ᱰᱚᱴ ᱤᱧ ᱟᱹᱜᱩᱭᱟ ᱦᱟᱸᱜ, ᱛᱟᱹᱦᱩ ᱵᱮᱥᱮᱢ ᱧᱮᱞᱚᱜᱼᱟ᱾ ᱰᱚᱴ? ᱦᱮᱸ? ᱚᱱᱟ ᱫᱚ ᱠᱷᱟᱛᱟ ᱨᱮᱠᱚ ᱜᱟᱨᱟ, ᱱᱚᱣᱟ ᱫᱚ ᱠᱷᱟᱛᱟ ᱨᱮᱠᱚ ᱜᱟᱨᱟ᱾ ᱱᱚᱰᱮ ᱠᱚ ᱜᱟᱨᱟ᱾ ᱯᱮᱱ ᱛᱮᱫᱚ ᱵᱟ? ᱦᱳᱭ᱾ ᱟᱫᱚ ᱪᱮᱫ ᱠᱟᱛᱷᱟ ᱢᱟ ᱞᱟᱹᱭ ᱜᱚᱫ ᱢᱮ᱾ ᱵᱟᱹᱱᱩᱜ ᱠᱚᱣᱟ ᱟᱯᱮ ᱚᱲᱟᱜ ᱦᱚᱲ ᱫᱚ? ᱵᱟᱝ, ᱪᱤᱞᱤ ᱦᱚᱸ ᱵᱟᱹᱪᱩᱜ ᱠᱚᱣᱟ, ᱤᱧ ᱮᱠᱞᱟ ᱜᱮ᱾ ᱚᱠᱟ ᱪᱟᱵᱟᱭᱮᱱᱟ ᱠᱚ? ᱩᱱᱠᱩ ᱫᱚ ᱚᱠᱟ ᱪᱟᱵᱟᱭᱮᱱ ᱪᱚ ᱠᱚ, ᱤᱧ ᱫᱚ ᱞᱟᱹᱭ ᱦᱚᱸ ᱵᱟᱹᱧ ᱞᱟᱹᱭ ᱫᱟᱲᱮᱭᱟᱜᱼᱟ᱾ ᱢᱮᱨᱚᱢ ᱠᱚᱫᱚ ᱟᱢ ᱜᱮᱢ ᱜᱩᱯᱤᱭᱮᱫ ᱠᱚ ᱛᱟᱦᱮᱸᱫ? ᱦᱮᱸ, ᱜᱩᱯᱤᱭᱮᱫ ᱠᱚ ᱛᱟᱦᱮᱸᱱ, ᱤᱧ ᱦᱮᱡ ᱠᱟᱱ ᱡᱚᱛᱚ ᱠᱚ ᱯᱟᱸᱡᱟ ᱟᱹᱜᱩ ᱠᱤᱫᱤᱧᱟ᱾ ᱛᱮᱦᱮᱧ ᱢᱟ ᱵᱟᱹᱧ ᱧᱮᱞ ᱧᱟᱢ ᱞᱮᱫ ᱢᱮ ᱫᱚ ᱢᱮᱨᱚᱢ ᱜᱩᱯᱤ ᱥᱮᱫ ᱨᱮᱢᱟ ᱤᱧᱤᱧ ᱪᱟᱞᱟᱣᱟ᱾ ᱤᱧ ᱫᱚ ᱦᱟᱱᱟ ᱯᱟᱥᱴᱟᱧ ᱪᱟᱞᱟᱣ ᱫᱚ᱾ ᱦᱟᱱᱟ ᱯᱟᱥᱴᱟ? ᱟᱫᱚ ᱵᱟᱝ᱾ ᱚ ᱦᱚ᱾ ᱩᱱᱤ ᱥᱚᱢᱨᱟᱭ ᱚᱠᱟ ᱞᱮᱠᱟᱭ ᱠᱚᱭᱚᱜᱮᱜᱼᱟ, ᱩᱱᱤ ᱥᱚᱢᱨᱟᱭ ᱧᱮᱞᱮ ᱢᱮᱥᱮ᱾ ᱩᱠᱩᱨᱮ? ᱩᱱᱤ᱾ ᱮ ᱦᱮ᱾ ᱚᱱᱠᱟ ᱟᱢ ᱫᱚ ᱠᱚᱠᱚᱨ ᱞᱮᱠᱟ ᱟᱸᱰᱨᱟ ᱩᱰᱩᱨ ᱵᱟᱲᱟᱭ ᱢᱮ, ᱤᱧ ᱫᱚᱢ ᱵᱚᱨᱚ ᱦᱚᱪᱚᱧ ᱠᱟᱱᱟ᱾ ᱪᱟᱞᱟᱜ ᱢᱮ ᱫᱩ᱾ ᱪᱮᱫ ᱚᱱᱠᱟ ᱫᱚᱢ ᱢᱮᱛᱟᱭ ᱠᱟᱱᱟ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱝᱟ ᱛᱚ᱾ ᱞᱟᱜᱟᱭ ᱠᱟᱹᱱᱟᱹᱧ᱾ ᱩᱱᱤᱢ ᱞᱟᱜᱟᱭ ᱠᱟᱱᱟ? ᱟᱫᱚ ᱚᱱᱠᱟ ᱠᱚ ᱞᱟᱜᱟ ᱠᱚᱣᱟ? ᱟᱫᱚ ᱱᱚᱰᱮ ᱦᱩᱨᱤ ᱞᱮᱠᱷᱟᱱ ᱠᱟᱛᱷᱟ ᱠᱷᱟᱨᱟᱯᱚᱜᱼᱟ ᱥᱮ᱾ ᱩᱱᱤ ᱞᱟᱹᱭ ᱜᱚᱫ ᱠᱟᱜᱼᱟᱭ ᱦᱟᱱᱛᱮ ᱨᱮ, ᱵᱩᱡᱷᱟᱹᱣ᱾ ᱦᱳᱭ, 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 ᱦᱳᱭ᱾ ᱦᱟᱯᱮ ᱤᱧ ᱫᱩᱧ ᱪᱟᱞᱟᱣ ᱞᱮᱱ ᱜᱮ, ᱦᱮᱸ᱾ ᱪᱟᱞᱟᱜ ᱟᱢ? ᱞᱟᱹᱭ ᱮᱢᱟᱱᱟᱭ, ᱵᱩᱡᱷᱟᱹᱣ᱾ ᱦᱳᱭ, ᱦᱳᱭ, ᱫᱩ ᱪᱟᱞᱟᱜ ᱢᱮ, ᱫᱩ᱾ 1 ᱜᱷᱚᱱᱴᱟ ᱯᱚᱨᱮ ᱟᱨ ᱢᱤᱫ ᱫᱷᱟᱣ ᱤᱧ ᱦᱤᱡᱩᱜᱼᱟ᱾ ᱦᱚᱸ, ᱦᱤᱡᱩᱜ ᱢᱮ ᱱᱟᱦᱟᱜ᱾ ᱱᱚᱰᱮ ᱜᱮ ᱛᱤᱸᱜᱩ ᱠᱚᱜ ᱢᱮ᱾ ᱱᱚᱰᱮ ᱜᱤᱧ ᱛᱤᱸᱜᱩ ᱠᱚᱜᱼᱟ᱾ ᱟᱞᱚᱢ ᱵᱚᱞᱚᱱᱟ ᱚᱲᱟᱜ ᱵᱷᱤᱛᱤᱨ ᱫᱚ᱾ ᱵᱟᱹᱧ ᱵᱚᱞᱚᱱᱟ, ᱵᱟᱹᱧ ᱵᱚᱞᱚᱱᱟ᱾ ᱵᱟᱠᱷᱟᱡ ᱯᱟᱱᱛᱮ ᱟᱨᱦᱚᱸᱧ ᱢᱩᱥᱠᱤᱞᱚᱜᱼᱟ᱾ ᱵᱟᱝ, ᱱᱚᱰᱮ ᱜᱤᱧ ᱛᱤᱸᱜᱩ ᱠᱚᱜᱼᱟ, ᱪᱟᱞᱟᱜ ᱢᱮ ᱫᱩ᱾ ᱦᱩᱭᱱᱟ? ᱦᱚᱸ, ᱦᱚᱸ, ᱫᱩ᱾ ᱦᱮᱛᱮᱭᱟ, ᱦᱮᱛᱮᱭᱟ᱾ ᱤᱱᱟᱹ ᱦᱤᱞᱳᱜ ᱫᱚ ᱚᱸᱰᱮ ᱪᱮᱫ ᱮᱢ ᱪᱤᱠᱟᱹᱭᱮᱫ ᱛᱟᱦᱮᱱ? ᱤᱱᱟᱹ ᱦᱤᱞᱳᱜ ᱵᱟ? ᱦᱳᱭ, ᱩᱱᱤ ᱠᱩᱲᱤ ᱚᱲᱟᱜ ᱨᱮ᱾ ᱟᱸᱡᱚᱢ ᱢᱮ, ᱵᱮᱥ ᱵᱮᱥ ᱛᱤᱧ ᱢᱮᱛᱟᱢ ᱠᱟᱱᱟ᱾ ᱟᱞᱚᱢ ᱞᱟᱹᱭ ᱛᱟᱞᱟᱝᱟ ᱭᱟ, ᱚᱠᱚᱭ ᱴᱷᱮᱱ ᱦᱚᱸ ᱟᱞᱚᱢ ᱞᱟᱹᱭᱟ᱾ ᱡᱟᱦᱟᱱᱟᱜ ᱮᱢ ᱞᱟᱹᱭᱟ, ᱚᱱᱟ ᱠᱟᱛᱷᱟᱧ ᱟᱸᱡᱚᱢ ᱛᱟᱢᱟ, ᱵᱩᱡᱷᱟᱹᱣ? ᱟᱢ ᱡᱩᱫᱤᱢ ᱞᱟᱹᱭᱟ ᱱᱚᱣᱟ ᱠᱚᱨᱮᱧ ᱠᱟᱹᱴᱤᱡ ᱤᱧ ᱪᱟᱯᱚ ᱵᱟᱲᱟ ᱢᱮᱭᱟ, ᱟᱢ ᱡᱩᱫᱤᱢ ᱞᱟᱹᱭᱟ ᱡᱟᱸᱜᱟ ᱠᱚ ᱤᱥᱠᱤᱨ ᱵᱟᱵᱟ, ᱵᱟᱵᱟ, ᱩᱱᱟᱹᱜ ᱫᱚᱨᱠᱟᱨ ᱵᱟᱝ᱾ ᱵᱩᱡᱷᱟᱹᱣ? ᱡᱷᱚᱛᱚᱱᱟᱜ ᱤᱧ ᱪᱤᱠᱟᱹᱭᱟ᱾ ᱟᱡ ᱵᱟᱵᱟ ᱴᱷᱮᱡ ᱱᱟᱥᱮᱱᱟᱜ ᱦᱚᱸ ᱠᱟᱛᱷᱟ ᱟᱞᱚᱢ ᱥᱮᱴᱮᱨᱟ, ᱟᱡ ᱟᱭᱳ ᱴᱷᱮᱡ ᱦᱚᱸ ᱟᱞᱚᱢ ᱥᱮᱴᱮᱨᱟ, ᱦᱩᱭᱱᱟ? ᱮᱠᱪᱩᱭᱮᱞᱤ ᱟᱢ ᱪᱮᱫ ᱮᱢ ᱪᱤᱠᱟᱹᱭᱮᱫ ᱛᱟᱦᱮᱱ, ᱚᱱᱟ ᱢᱟᱲᱟᱝ ᱛᱚ ᱵᱩᱡᱷᱟᱹᱣᱟᱹᱧ ᱢᱮ᱾ ᱮᱭᱟ, ᱵᱟᱭ ᱴᱷᱤᱠᱟᱹ ᱠᱟᱜᱼᱟ ᱭᱟ ᱱᱩᱭ ᱫᱚ ᱭᱟ, ᱠᱷᱟᱹᱞᱤ ᱱᱟᱜ ᱛᱤᱧ ᱞᱟᱹᱭ ᱡᱚᱝᱟᱜ ᱠᱟᱱᱟ᱾ ᱤᱥ, ᱦᱟᱱᱮ ᱨᱮᱜᱮᱧ ᱞᱟᱹᱭ ᱪᱟᱵᱟ ᱠᱮᱫᱟ᱾ ᱮ, ᱵᱷᱤᱞᱤᱭᱟᱱ, ᱵᱷᱤᱞᱤᱭᱟᱱ ᱭᱟ᱾ ᱠᱟᱛᱷᱟ ᱟᱸᱡᱚᱢ ᱢᱮ, ᱦᱮᱸ? ᱟᱢ ᱡᱟᱦᱟᱸᱭ ᱵᱷᱤᱞᱤᱭᱟᱱᱮ ᱧᱩᱛᱩᱢ ᱠᱟᱜ ᱢᱮᱭᱟ, ᱪᱮᱫ ᱧᱮᱞ ᱛᱮᱠᱚ ᱧᱩᱛᱩᱢ ᱠᱟᱜ ᱢᱮᱭᱟ, ᱚᱱᱟ ᱫᱚ ᱦᱟᱸᱜ ᱵᱟᱹᱧ ᱵᱟᱲᱟᱭᱟ᱾ ᱦᱮᱸ, ᱟᱢ ᱚᱸᱰᱮ ᱪᱮᱫ ᱮᱢ ᱪᱤᱠᱟᱹᱭᱮᱫ ᱛᱟᱦᱮᱸᱫ? ᱚᱱᱟᱧ ᱞᱟᱹᱭᱟᱢ ᱠᱟᱱᱟ᱾ ᱦᱮᱸ᱾ ᱚᱸᱰᱮᱢ ᱞᱟᱹᱭᱟᱢ ᱠᱟᱱᱟ᱾ ᱡᱩᱞᱤᱭᱟᱜ ᱛᱤᱨᱮ ᱢᱤᱫᱴᱮᱱ ᱱᱤᱱ ᱢᱟᱨᱟᱝ ᱟᱜ ᱠᱟᱰᱮᱡ ᱛᱟᱦᱮᱸ ᱠᱟᱱᱟ᱾ ᱦᱮᱸ᱾ ᱦᱮᱸ? ᱦᱮᱸ᱾ ᱢᱮᱫ ᱱᱚᱰᱮ ᱦᱚᱴᱚᱨ ᱵᱟᱲᱟᱜ ᱠᱟᱱ ᱛᱟᱦᱮᱸᱫ᱾ ᱦᱮᱸ᱾ ᱦᱮᱸ? ᱦᱮᱸ᱾ ᱚᱱᱟ ᱫᱟᱢ ᱠᱩᱠᱞᱤᱧ ᱪᱟᱞᱟᱣᱟ᱾ ᱠᱟᱛᱷᱟ ᱜᱚᱲᱵᱚᱲᱮᱜ ᱟᱢ ᱵᱷᱟᱹᱭ᱾ ᱡᱚᱛᱚᱣᱟᱜ ᱤᱧ ᱵᱟᱲᱟᱭᱟ, ᱡᱚᱛᱚᱣᱟᱜ ᱤᱧ ᱴᱷᱤᱠᱟᱹ ᱟᱠᱟᱫ᱾ ᱪᱮᱫ ᱮᱢ ᱪᱤᱠᱟᱹᱭᱮᱫ ᱛᱟᱦᱮᱱ, ᱥᱚᱡᱷᱮ ᱠᱟᱛᱷᱟ ᱞᱟᱹᱭ ᱢᱮ, ᱟᱨ ᱵᱟᱝᱠᱷᱟᱱ ᱟᱢᱟᱜ ᱴᱟᱠᱟ ᱦᱚᱸᱧ ᱵᱟᱝᱟ, ᱯᱟᱠᱟ ᱦᱚᱸᱧ ᱵᱟᱝᱟ, ᱟᱨ ᱚᱱᱟ ᱦᱟᱺᱰᱤ ᱯᱟᱹᱣᱨᱟᱹ ᱦᱚᱸᱧ ᱵᱟᱝᱟ᱾ ᱭᱟ, ᱟᱢ ᱢᱟ ᱟᱹᱛᱩ ᱴᱚᱞᱟ ᱨᱮᱱ ᱥᱟᱱᱟᱢ ᱠᱩᱲᱤ ᱜᱤᱫᱽᱨᱟᱹ ᱜᱮ ᱡᱚᱛᱚᱢ ᱪᱟᱵᱟ ᱠᱮᱫ ᱠᱚᱣᱟ, ᱦᱮᱸ? ᱚᱠᱚᱭᱮᱢ ᱵᱟᱹᱜᱤᱭᱟᱠᱚ ᱠᱟᱱᱟ, ᱞᱟᱹᱭ ᱢᱮᱥᱮ? ᱵᱟᱹᱭ ᱵᱟᱹᱭ ᱧᱚᱜ᱾ ᱱᱚᱣᱟ ᱠᱚ ᱠᱟᱛᱷᱟ ᱫᱚ ᱵᱟᱹᱭ ᱵᱟᱹᱭ ᱠᱚ ᱨᱚᱯᱚᱲᱟ᱾ ᱡᱩᱫᱤ ᱡᱟᱦᱟᱸᱭ ᱠᱚᱠᱚ ᱟᱸᱡᱚᱢᱟ ᱥᱮ, ᱠᱟᱛᱷᱟ ᱠᱷᱟᱨᱟᱯᱚᱜᱼᱟ᱾ ᱤᱧ ᱢᱟ ᱤᱧ ᱵᱟᱹᱲᱤᱡ ᱠᱚ ᱢᱚᱱᱮᱧᱟ, ᱟᱢ ᱦᱚᱸ ᱵᱟᱹᱲᱤᱡ ᱠᱚ ᱢᱚᱱᱮ ᱢᱮᱭᱟ᱾ ᱚᱱᱟ ᱠᱷᱟᱹᱛᱤᱨ ᱵᱟᱹᱭ ᱵᱟᱹᱭ ᱛᱮᱞᱟᱝ ᱨᱚᱯᱚᱲᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱩᱡᱷᱟᱹᱣ ᱧᱟᱢ ᱠᱮᱜᱼᱟ? ᱦᱮᱸ? ᱵᱩᱡᱷᱟᱹᱣ ᱧᱟᱢ ᱠᱮᱜᱼᱟᱢ ᱥᱮ ᱵᱟᱝ? ᱵᱩᱡᱷᱟᱹᱣ ᱢᱟᱧ ᱵᱩᱡᱷᱟᱹᱣ ᱠᱮᱜᱼᱟ᱾ ᱦᱮᱸ᱾ ᱵᱩᱡᱷᱟᱹᱣ ᱢᱟᱧ ᱵᱩᱡᱷᱟᱹᱣ ᱠᱮᱜᱼᱟ, ᱢᱮᱱᱠᱷᱟᱱ ᱟᱢ ᱫᱚ ᱵᱟᱞᱟᱝ ᱵᱟᱹᱜᱤᱭᱟᱢᱟ᱾ ᱨᱚᱠ ᱴᱷᱚᱠ ᱨᱚᱠᱲᱟ ᱮᱢᱟᱹᱧ ᱢᱮ, ᱵᱟᱠᱷᱟᱱ ᱫᱚᱞᱟᱝ ᱯᱟᱲᱟᱣ ᱠᱮᱫ ᱜᱮ᱾ ᱡᱩᱞᱤ ᱟᱡ ᱫᱟᱫᱟᱭ ᱪᱟᱞᱟᱣᱮᱱᱟ᱾ ᱦᱮᱸ? ᱦᱮᱸ, ᱡᱩᱞᱤ ᱟᱡ ᱫᱟᱫᱟᱭ ᱪᱟᱞᱟᱣᱮᱱᱟ᱾ ᱟᱫᱚ ᱟᱢ ᱢᱟ ᱱᱚᱰᱮᱢ ᱠᱚᱠᱮ ᱠᱟᱫᱤᱧ, ᱤᱧ ᱫᱚ ᱛᱤᱱᱨᱮ ᱩᱱᱤ ᱫᱚᱧ ᱠᱚᱭᱚᱜ ᱠᱮᱫᱮᱭᱟ᱾ ᱯᱟᱹᱪᱷᱞᱟᱹ ᱠᱷᱚᱱᱤᱧ ᱧᱮᱞ ᱴᱷᱤᱠᱟᱹ ᱠᱮᱫᱮᱭᱟ᱾ ᱧᱮᱞ ᱴᱷᱤᱠᱟᱹ ᱠᱮᱫᱮᱭᱟ? ᱛᱚᱵᱮ? ᱛᱟᱦᱞᱮ ᱯᱩᱭᱥᱟᱹ ᱫᱚ ᱵᱷᱟᱹᱜᱤ ᱵᱟᱭ ᱛᱤᱸᱜᱩ ᱞᱮᱱᱟ᱾ ᱛᱤᱱᱟᱹᱜ ᱯᱩᱭᱥᱟᱹᱢ ᱤᱢᱟᱹᱧᱟ? ᱛᱤᱱᱟᱹᱜ ᱯᱩᱭᱥᱟᱹᱢ ᱤᱢᱟᱹᱧᱟ? 500 ᱴᱟᱠᱟᱧ ᱮᱢᱟᱢᱟ, ᱦᱮᱸ? ᱢᱟᱛᱨᱚ? 510 ᱴᱟᱠᱟ᱾ ᱨᱚᱠ ᱯᱷᱚᱠ 1000 ᱴᱟᱠᱟ ᱮᱢᱟᱹᱧ ᱢᱮ, ᱟᱨ 1000 ᱴᱟᱠᱟ ᱨᱮᱱᱟᱜ ᱟᱨᱟᱜ ᱯᱟᱹᱨᱣᱟᱹᱧ ᱧᱩᱭᱟ᱾ 1000 ᱴᱟᱠᱟ? ᱦᱚᱸ᱾ ᱥᱟᱵᱤᱧ ᱢᱮ᱾ ᱭᱟ, ᱭᱟ, ᱦᱟᱯᱮ, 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 ᱦᱟᱯᱮ᱾ ᱯᱷᱤᱴ ᱟᱠᱟᱱᱟᱹᱧ, ᱦᱟᱯᱮ, ᱯᱷᱤᱴ᱾ ᱯᱷᱤᱴ ᱟᱠᱟᱱᱟᱢ? ᱪᱮᱫ ᱮᱢ ᱵᱮᱥ ᱮᱱᱟ? ᱵᱮᱥ ᱮᱱᱟᱹᱧ ᱯᱟᱯᱟ᱾ 1000 ᱴᱟᱠᱟ᱾ 1000 ᱴᱟᱠᱟ ᱪᱮᱫ ᱟᱹᱰᱤ ᱰᱷᱮᱨ ᱮᱱ ᱛᱮ? 1000 ᱴᱟᱠᱟ᱾ ᱛᱚᱵᱮ ᱫᱚᱧ ᱞᱟᱹᱭ ᱠᱮᱜᱼᱟ᱾ ᱵᱟᱝ, ᱟᱞᱚᱢ ᱞᱟᱹᱭᱟ᱾ ᱦᱮᱸ? ᱟᱞᱚᱢ ᱞᱟᱹᱭᱟ, ᱟᱞᱚᱢ ᱞᱟᱹᱭᱟ, ᱮᱢᱟᱢᱟᱹᱧ᱾ ᱮᱢᱟᱹᱧᱟᱢ ᱛᱚ? ᱮᱢᱟᱢᱟᱹᱧ᱾ ᱴᱷᱤᱠ ᱜᱮᱭᱟ, ᱫᱩ ᱪᱟᱞᱟᱜ ᱢᱮ᱾ ᱴᱷᱤᱠ᱾ ᱜᱟᱯᱟ ᱥᱮᱛᱟᱜ ᱥᱩᱫᱷᱟᱹ ᱛᱮ ᱤᱧ ᱢᱮᱱᱠᱷᱟᱱ ᱡᱟᱦᱟᱸ ᱛᱤᱱᱟᱹᱜ ᱠᱟᱛᱷᱟᱢ ᱵᱟᱲᱟᱭᱟ, ᱱᱚᱣᱟ ᱴᱚᱞᱟ ᱨᱮᱱ ᱡᱟᱦᱟᱸ ᱛᱤᱱᱟᱹᱜ ᱠᱩᱲᱤ ᱥᱟᱞᱟᱜ ᱡᱟᱦᱟᱱᱟᱜ ᱥᱟᱹᱜᱟᱹᱭ ᱦᱮᱱᱟᱜᱼᱟ, ᱡᱟᱦᱟᱸ ᱛᱤᱱᱟᱹᱜ ᱮᱢ ᱵᱟᱲᱟᱭᱟ, ᱟᱞᱚᱢ ᱞᱟᱹᱭᱟ ᱚᱠᱚᱭ ᱴᱷᱮᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱩᱭᱱᱟ? ᱫᱚ᱾ ᱟᱢ ᱫᱚ? ᱟᱫᱚᱢ ᱵᱚᱛᱚᱨᱮᱱᱟ ᱵᱟ? ᱟᱫᱚ ᱵᱟᱹᱧ ᱵᱚᱛᱚᱨᱚᱜᱼᱟ, ᱚᱱᱟ ᱤᱭᱟᱹ, ᱚᱸᱵᱟ ᱮᱠᱲᱩᱢ ᱠᱟᱛᱮᱢ ᱦᱤᱡᱩᱜ ᱠᱟᱱᱟ ᱵᱟ? ᱚᱸᱵᱟ ᱮᱠᱲᱩᱢᱮᱱ ᱠᱷᱟᱹᱛᱤᱨᱮᱢ ᱵᱚᱛᱚᱨᱮᱱᱟ ᱵᱟ? ᱟᱫᱚ ᱵᱟᱹᱧ ᱵᱚᱛᱚᱨᱚᱜ ᱟᱹᱧ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱱᱟᱥᱮᱱᱟᱜ, ᱱᱟᱥᱮᱱᱟᱜ, ᱱᱟᱥᱮᱱᱟᱜ ᱛᱟᱺᱜᱤᱭ ᱢᱮ, ᱡᱷᱚᱛᱚ ᱠᱟᱛᱷᱟᱧ ᱞᱟᱹᱭᱟᱢ ᱠᱟᱱᱟ, ᱵᱚᱛᱚᱨ ᱛᱮᱫ ᱟᱞᱚᱢ ᱵᱚᱛᱚᱨᱚᱜᱼᱟ᱾ ᱵᱚᱛᱚᱨᱚᱜ ᱠᱷᱟᱱᱮᱢ ᱫᱟᱹᱲᱟ᱾ ᱵᱟᱠᱷᱟᱱ ᱞᱟᱜᱮ ᱞᱟᱜᱮ ᱞᱟᱹᱭ ᱢᱮ᱾ ᱞᱟᱜᱮ ᱞᱟᱜᱮᱧ ᱞᱟᱹᱭᱟᱢ ᱠᱟᱱᱟ, ᱦᱮᱸ᱾ ᱦᱮᱸ᱾ ᱦᱚᱞᱟᱱᱟᱜ ᱚᱸᱰᱮᱧ ᱦᱚᱦᱚᱣᱟᱢ ᱠᱟᱱ ᱛᱟᱦᱮᱸᱜᱼᱟ, ᱵᱟᱢ ᱟᱸᱡᱚᱢ ᱞᱮᱜᱼᱟ, ᱛᱩᱯᱩᱱᱮᱢ ᱥᱮᱱᱚᱜ ᱠᱟᱱ ᱛᱟᱦᱮᱸᱫ᱾ ᱵᱟᱝ, ᱟᱫᱚ ᱞᱩᱛᱩᱨᱤᱧ ᱥᱟᱢᱵᱟᱣ ᱞᱮᱫ ᱛᱟᱦᱮᱸᱫ ᱫᱚ᱾ ᱳᱦᱳ᱾ ᱦᱳᱭ, ᱱᱤᱛ ᱦᱚᱸᱛᱚᱧ ᱥᱟᱢᱵᱟᱣ ᱦᱳᱭ, ᱦᱳᱭ, ᱦᱳᱭ᱾ ᱚᱱᱟ ᱠᱷᱟᱹᱛᱤᱨ ᱵᱟᱢ ᱟᱸᱡᱚᱢᱮᱜᱼᱟ ᱵᱟ? ᱵᱟᱹᱧ ᱟᱸᱡᱚᱢ ᱞᱮᱜᱼᱟᱹᱧ᱾ ᱟᱢ ᱵᱟᱵᱟ ᱟᱢᱮ ᱠᱩᱥᱤᱭᱟᱭ ᱜᱮᱭᱟ ᱥᱮ? ᱦᱮᱸ᱾ ᱦᱮᱸ? ᱦᱮᱸ᱾ ᱫᱚᱢᱮ ᱠᱩᱥᱤᱭᱟᱭ ᱥᱮ? ᱫᱚᱢᱮ᱾ ᱟᱢ ᱜᱚᱲᱚᱢ ᱦᱟᱲᱟᱢ, ᱟᱢ ᱜᱚᱲᱚᱢ ᱵᱩᱰᱷᱤ ᱠᱩᱥᱤᱭᱟᱭ ᱜᱮ? ᱦᱮᱸ᱾ ᱫᱚᱢᱮ ᱥᱮ? ᱫᱚᱢᱮ ᱜᱮ᱾ ᱫᱚᱢᱮ ᱜᱮ᱾ ᱟᱢ ᱢᱟᱢᱚ, ᱟᱢ ᱦᱟᱛᱚᱢᱮ ᱠᱩᱥᱤᱭᱟᱭ ᱜᱮᱭᱟ ᱥᱮ? ᱦᱮᱸ᱾ ᱴᱷᱤᱠ ᱠᱟᱛᱷᱟ᱾ ᱟᱢ ᱢᱟᱨᱟᱝ ᱵᱟ, ᱟᱢ ᱢᱟᱨᱟᱝ ᱟᱭᱳᱭ ᱠᱩᱥᱤᱭᱟᱭ ᱜᱮᱭᱟ ᱥᱮ? ᱟᱢ ᱫᱚ ᱡᱟᱦᱟᱱᱟᱜ ᱞᱟᱹᱭ ᱨᱮᱱᱟᱜ ᱥᱤᱫᱷᱟᱹ ᱥᱤᱫᱷᱟᱹ ᱞᱟᱹᱭ ᱢᱮ, ᱩᱱᱟᱹᱜ ᱮᱲᱮ ᱛᱮᱲᱮ ᱫᱚ ᱪᱮᱫ ᱛᱮᱢ ᱠᱩᱞᱤᱧ ᱠᱟᱱᱟ? ᱤᱧ ᱦᱚᱸ ᱚᱱᱠᱟ ᱜᱮ ᱟᱢᱤᱧ ᱠᱩᱥᱤᱭᱟᱢ ᱠᱟᱱᱟ᱾ ᱪᱮᱫ ᱮᱢ ᱞᱟᱹᱭ ᱠᱮᱫᱟ, ᱡᱟᱞᱠᱮᱴᱟ? ᱤᱧᱮᱢ ᱠᱩᱥᱤᱭᱟᱹᱧ ᱠᱟᱱᱟ? ᱞᱟᱡᱟᱣ ᱵᱟᱢ ᱵᱩᱡᱷᱟᱹᱣᱮᱫᱼᱟ? ᱦᱟᱯᱮ, ᱦᱟᱯᱮ, ᱞᱟᱡᱟᱣ ᱥᱚᱨᱚᱢ ᱨᱮᱱᱟᱜ ᱵᱮᱯᱟᱨ ᱫᱚ ᱱᱚᱣᱟ ᱫᱚ ᱵᱟᱝ ᱠᱟᱱᱟ᱾ ᱟᱢ ᱧᱮᱞᱚᱜᱚᱜ ᱢᱮ ᱟᱨ ᱤᱧ ᱧᱮᱞᱤᱧ ᱢᱮ᱾ ᱵᱟᱢ ᱯᱚᱴᱟᱜᱼᱟ ᱛᱚᱵᱮ? ᱵᱟᱹᱧ ᱯᱚᱴᱟᱜ ᱟᱹᱧ᱾ ᱦᱮᱸ? ᱱᱟᱥᱮᱱᱟᱜ ᱜᱟᱱ? ᱤᱧ ᱧᱮᱞ ᱢᱮ, ᱯᱷᱮᱥᱵᱩᱠ ᱨᱮ ᱛᱤᱱᱟᱹᱜ ᱠᱚᱲᱟᱧ ᱪᱮᱴᱤᱝ ᱮᱫ ᱠᱚᱣᱟ᱾ ᱟᱨ ᱟᱢ ᱪᱤᱞᱤ ᱠᱚᱲᱟ? ᱤᱥᱤ, ᱪᱮᱫ ᱯᱷᱳᱴᱳ ᱚᱱᱟ? ᱮ ᱵᱟᱯ ᱨᱮ, DSLR camera ᱛᱮ ᱱᱚᱣᱟ ᱯᱷᱳᱴᱳ ᱫᱚᱠᱚ ᱩᱴᱷᱟᱹᱣ ᱠᱟᱱᱟ᱾ ᱧᱮᱞ ᱠᱚᱢ ᱛᱤᱱᱟᱹᱜ ᱪᱚᱨᱚᱠ ᱪᱚᱨᱚᱠ ᱟᱠᱚ᱾ ᱦᱳᱭ, ᱚᱠᱟᱛᱮ? ᱭᱟ, ᱦᱮᱡ ᱞᱮᱱ ᱢᱮᱥᱮ, ᱦᱮᱡ ᱞᱮᱱ ᱢᱮ᱾ ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ᱾ ᱢᱟᱱᱮ, ᱡᱮᱢᱚᱱ ᱵᱟᱹᱧ ᱧᱮᱞ ᱟᱠᱟᱫ ᱢᱮ ᱞᱮᱠᱟᱢ ᱧᱤᱨ ᱡᱚᱝᱟᱜ ᱠᱟᱱ ᱫᱚ, ᱦᱮᱸ? ᱦᱮᱸ? ᱧᱮᱞ ᱧᱟᱢ ᱠᱤᱫᱤᱧᱟᱢ᱾ ᱟᱪᱪᱷᱟ, ᱟᱞᱟᱝ ᱦᱚᱞᱟ ᱪᱮᱫ ᱞᱟᱝ ᱨᱚᱯᱚᱲ ᱞᱮᱱᱟ, ᱢᱟᱥᱮ ᱞᱟᱹᱭ ᱢᱮ᱾ ᱳᱦᱳ, ᱦᱚᱞᱟᱱᱟᱜ ᱠᱟᱛᱷᱟ᱾ ᱦᱮᱸ? ᱴᱷᱤᱠ ᱜᱮᱭᱟ, ᱟᱨ 500 ᱵᱟᱹᱧ ᱮᱢ ᱠᱟᱜ ᱢᱮ, 1000 ᱛᱮᱞᱟᱝ ᱨᱚᱯᱚᱲ ᱞᱮᱱᱟ, ᱟᱨ 500 ᱤᱧ ᱮᱢ ᱠᱟᱜ ᱢᱮ, ᱟᱨ 500 ᱦᱟᱸᱜ ᱤᱧ ᱮᱢᱟᱢᱟ, ᱦᱩᱭᱱᱟ? ᱮᱢᱟᱢ ᱠᱷᱟᱱ ᱠᱟᱛᱷᱟ ᱪᱷᱤᱸᱰᱟᱹ ᱪᱟᱵᱟᱭᱮᱱᱟ ᱛᱚ᱾ ᱤᱭᱟ, ᱚᱱᱟ ᱠᱟᱛᱷᱟ ᱢᱟ ᱴᱷᱤᱠ ᱜᱮᱭᱟ᱾ ᱛᱚᱵᱮ? ᱟᱨ ᱠᱩᱲᱤ ᱠᱟᱛᱷᱟ ᱪᱮᱫ ᱞᱟᱝ ᱠᱟᱛᱷᱟ ᱞᱮᱱᱟ? ᱠᱩᱲᱤ ᱠᱟᱛᱷᱟ ᱤᱧ ᱡᱟᱦᱟᱸ ᱛᱤᱱᱟᱹᱜ ᱦᱚᱲ ᱥᱟᱞᱟᱜ ᱜᱮᱢ ᱧᱮᱞ ᱠᱟᱫᱤᱧᱟ, ᱵᱟᱢ ᱞᱟᱹᱭᱟ ᱚᱠᱚᱭ ᱴᱷᱮᱡ ᱦᱚᱸ᱾ ᱭᱟ, ᱚᱱᱟ ᱢᱟ ᱴᱷᱤᱠ ᱜᱮᱭᱟ᱾ ᱦᱮᱸ᱾ ᱡᱟᱦᱟᱸ ᱛᱤᱱᱟᱹᱜ ᱠᱩᱲᱤ ᱥᱟᱞᱟᱜ ᱤᱧ ᱧᱮᱞ ᱟᱠᱟᱫ ᱢᱮᱭᱟ ᱟᱵᱚ ᱟᱹᱛᱩ ᱨᱮ, ᱦᱮᱸ᱾ ᱚᱠᱚᱭ ᱴᱷᱮᱱ ᱦᱚᱸ ᱵᱟᱹᱧ ᱞᱟᱹᱭ ᱢᱮᱭᱟ, ᱚᱱᱟ ᱢᱟ ᱴᱷᱤᱠ ᱜᱮᱭᱟ᱾ ᱦᱮᱸ᱾ ᱢᱮᱱᱠᱷᱟᱱ ᱟᱢ ᱫᱚ ᱢᱤᱫᱴᱟᱝ ᱟᱹᱰᱤ ᱵᱚᱫᱢᱟᱥᱤᱡ ᱠᱟᱱᱟᱢ, ᱟᱹᱰᱤ ᱴᱟᱣᱴᱚᱨᱤᱡ ᱠᱟᱱᱟᱢ ᱭᱟ᱾ ᱢᱟᱱᱮ ᱤᱧᱟᱹᱜ ᱧᱩᱛᱩᱢ ᱵᱷᱤᱞᱤᱭᱟᱱ, ᱤᱧ ᱢᱤᱫᱴᱟᱝ ᱵᱷᱤᱞᱤᱭᱟᱱ ᱞᱮᱠᱟ ᱵᱟᱝ ᱠᱟᱹᱢᱤ ᱠᱟᱛᱮ ᱟᱢ ᱜᱮ ᱵᱷᱤᱞᱤᱭᱟᱱ ᱞᱮᱠᱟᱢ ᱠᱟᱹᱢᱤ ᱠᱮᱫ ᱫᱮᱭᱟ᱾ ᱡᱟᱦᱟᱸ ᱞᱮᱠᱟ ᱥᱩᱠᱨᱤ, ᱢᱟᱱᱮ ᱤᱡ ᱡᱚᱢᱮᱢ ᱢᱟᱱᱟᱭ ᱨᱮᱦᱚᱸ ᱩᱱᱤ ᱫᱚ ᱤᱡ ᱡᱚᱢ ᱫᱚ ᱛᱤᱥ ᱦᱚᱸ ᱵᱟᱭ ᱵᱟᱹᱜᱤᱭᱟ᱾ ᱡᱚᱢ ᱜᱮ᱾ ᱡᱚᱢ ᱜᱮ᱾ ᱟᱞᱮᱭᱤᱡ ᱯᱟᱨᱟ ᱟᱞᱮ ᱞᱮ ᱟᱹᱜᱩ ᱠᱟᱫᱮᱭᱟᱞᱮ, ᱵᱩᱡᱷᱟᱹᱣ᱾ ᱟᱞᱮᱭᱤᱡ ᱞᱮ ᱟᱹᱜᱩ ᱠᱟᱫᱮᱭᱟ ᱢᱤᱫᱴᱟᱝ, ᱱᱤᱱ ᱢᱟᱨᱟᱝ ᱜᱟᱱᱮ ᱦᱩᱭᱩᱜᱼᱟ, ᱱᱤᱱ ᱢᱟᱨᱟᱝ ᱜᱟᱱ᱾ ᱦᱮᱸ᱾ 3000 ᱜᱟᱱᱮ ᱫᱟᱢᱚᱜᱼᱟ᱾ ᱦᱮᱸ᱾ ᱤᱭᱟᱹ, ᱛᱚᱞ, ᱦᱚᱞᱟ ᱜᱤᱧ ᱛᱚᱞ ᱞᱮᱫᱮᱭᱟ᱾ ᱦᱮᱸ᱾ ᱤᱭᱟᱹ, ᱵᱟᱵᱮᱨ ᱛᱚᱯᱟᱜ ᱠᱟᱛᱮ ᱩᱴᱷᱟᱹᱣᱮᱱ ᱫᱚ᱾ ᱵᱟᱵᱮᱨ ᱛᱚᱯᱟᱜ ᱠᱟᱛᱮ ᱩᱴᱷᱟᱹᱣᱮᱱᱟ ᱤᱡ ᱡᱚᱢ? ᱦᱮᱸ᱾ ᱟᱨ ᱚᱱᱠᱟ ᱜᱮ ᱥᱮᱛᱟ ᱪᱟᱭᱞᱚᱢ ᱡᱟᱦᱟᱸ ᱛᱤᱱᱟᱹᱜ ᱥᱩᱱᱩᱢ ᱟᱛᱮᱢ ᱥᱮᱠᱟᱣ ᱨᱮᱦᱚᱸ, ᱦᱮᱸ᱾ ᱚᱱᱟ ᱫᱚ ᱵᱟᱭ ᱪᱤᱠᱟᱹᱜᱼᱟ ᱪᱮᱫ? ᱵᱟᱝ ᱥᱤᱫᱷᱟᱹᱜᱼᱟ᱾ ᱵᱟᱭ ᱥᱤᱫᱷᱟᱹᱜᱼᱟ᱾ ᱟᱢ ᱚᱱᱠᱟᱱ ᱦᱚᱲ ᱠᱟᱱᱟᱢ ᱭᱟ᱾ ᱡᱟᱦᱟᱸ ᱛᱤᱱᱟᱹᱜ ᱤᱧ ᱵᱩᱡᱷᱟᱹᱣᱟᱢ ᱠᱟᱱ ᱨᱮᱦᱚᱸ ᱵᱩᱡᱷᱟᱹᱣ ᱜᱮ ᱵᱟᱢ ᱵᱩᱡᱷᱟᱹᱣ ᱠᱟᱱᱟ᱾ ᱵᱟᱹᱧ ᱵᱩᱡᱷᱟᱹᱜ ᱠᱟᱱᱟ᱾ ᱦᱮᱸ? ᱭᱟ, ᱚᱱᱟ ᱢᱮᱱᱛᱮ ᱡᱮ ᱴᱟᱠᱟᱢ ᱤᱢᱟᱹᱧᱟ ᱢᱮᱱᱛᱮ ᱪᱮᱫ ᱤᱧᱤᱡ ᱢᱤᱥᱨᱟ ᱥᱟᱞᱟᱜ ᱟᱢᱮᱢ ᱫᱩᱞᱟᱹᱲᱟ? ᱦᱮᱸ? ᱟᱢ ᱫᱚ ᱦᱤᱱᱠᱟᱹᱱ ᱱᱤᱝᱠᱟᱹᱱ ᱦᱚᱲ ᱫᱚ ᱵᱟᱝ ᱠᱟᱱᱟ᱾ ᱪᱮᱫ ᱞᱮᱠᱟ? ᱢᱤᱫ ᱫᱷᱟᱣ ᱤᱧ ᱛᱷᱟᱯᱟ ᱟᱠᱟᱫ ᱢᱮ ᱠᱷᱟᱱ ᱱᱚᱰᱮ ᱜᱮ 3 ᱯᱷᱩᱴ ᱜᱟᱱ ᱦᱟᱸᱜ ᱞᱟᱝ ᱵᱚᱞᱚ ᱜᱚᱫ ᱠᱟᱢᱟ᱾ ᱵᱷᱤᱛᱤᱨᱮᱢ ᱵᱚᱞᱚ ᱜᱚᱫ᱾ ᱵᱷᱤᱛᱤᱨᱤᱧ ᱵᱚᱞᱚ ᱢᱮ ᱵᱟᱠᱷᱟᱱ᱾ ᱤᱧ ᱫᱚ ᱥᱟᱞᱟ, ᱟᱢ ᱫᱚ ᱢᱤᱫᱴᱟᱝ ᱪᱤᱞᱤ ᱠᱟᱹᱱᱟᱹᱧ? ᱪᱤᱞᱤ ᱠᱟᱹᱱᱟᱹᱧ? ᱪᱤᱞᱤ ᱠᱟᱹᱱᱟᱹᱧ? ᱟᱢ ᱫᱚ ᱢᱤᱫᱴᱟᱝ ᱡᱷᱤᱡ ᱜᱟᱹᱰᱤ ᱥᱩᱠᱨᱤ ᱠᱟᱱᱟᱢ᱾